ᱡᱚᱦᱟᱨ ᱜᱮ ᱥᱟᱱᱟᱢ ᱥᱳᱥᱟᱞ ᱢᱤᱰᱤᱭᱟ ᱜᱟᱛᱮ ᱠᱚ᱾ ᱟᱫᱚ ᱛᱮᱦᱮᱧ ᱫᱚ ᱟᱨ ᱢᱤᱫ ᱦᱚᱲ ᱯᱮᱲᱟ ᱟᱹᱞᱤᱧ ᱛᱩᱞᱩᱡ ᱨᱮ ᱢᱮᱱᱟᱜ ᱟᱠᱟᱫᱮᱭᱟ᱾ ᱚᱱᱮ ᱯᱮ ᱧᱮᱞ ᱵᱟᱲᱟᱭᱮᱫ ᱜᱮ ᱡᱮ ᱡᱟᱦᱟᱸ ᱛᱤᱱᱟᱹᱜ ᱠᱤᱰᱱᱤ ᱟᱡᱟᱨ ᱠᱚ ᱵᱚ ᱨᱟᱱ ᱵᱟᱲᱟᱭᱮᱫ ᱠᱚᱣᱟ, ᱛᱤᱱᱟᱹᱜ ᱠᱚ ᱵᱮᱥᱚᱜ ᱠᱟᱱᱟ᱾ ᱟᱫᱚ ᱵᱮᱥ ᱟᱠᱟᱱᱤᱡ ᱜᱚᱢᱠᱮ ᱜᱮ ᱟᱨ ᱢᱤᱫᱴᱟᱝ ᱛᱮᱦᱮᱧ ᱞᱤᱧ ᱧᱟᱯᱟᱢ ᱟᱠᱟᱱᱟ᱾ ᱛᱮᱦᱮᱧ ᱫᱚ ᱨᱚᱵᱤᱵᱟᱨ ᱠᱟᱱᱟ ᱛᱚ, ᱮᱱᱠᱷᱟᱱ ᱱᱩᱠᱤᱱ ᱠᱤᱱ ᱱᱟᱞᱦᱟᱭᱟ, ᱴᱤᱪᱟᱨᱥᱤᱯ ᱟᱹᱠᱤᱱ᱾ ᱛᱮᱦᱮᱧ ᱱᱟᱦᱟᱜ ᱠᱟᱹᱢᱤ ᱠᱷᱚᱱ ᱦᱚᱸᱠᱤᱱ ᱪᱷᱩᱴᱤ ᱟᱠᱟᱱ ᱛᱮ, ᱥᱠᱩᱞ ᱠᱷᱚᱱ ᱦᱚᱸᱠᱤᱱ ᱪᱷᱩᱴᱤ ᱟᱠᱟᱱ ᱛᱮ, ᱟᱫᱚ ᱟᱹᱞᱤᱧ ᱥᱟᱞᱟᱜ ᱠᱤᱱ ᱧᱟᱯᱟᱢ ᱟᱠᱟᱱᱟ ᱨᱟᱱ ᱤᱫᱤ ᱞᱮᱠᱟᱜᱮ᱾ ᱟᱫᱚ ᱩᱱᱠᱤᱱ ᱯᱮᱲᱟ ᱦᱚᱲ ᱵᱚᱱ ᱥᱟᱞᱟᱜ ᱵᱚᱱ ᱧᱮᱯᱮᱞᱟ, ᱧᱟᱯᱟᱢ ᱟᱵᱚᱱ, ᱟᱨ ᱟᱹᱠᱤᱱᱟᱜ ᱵᱩᱜᱤ ᱵᱟᱹᱲᱤᱡ ᱠᱟᱛᱷᱟ ᱠᱤᱱ ᱞᱟᱹᱭᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱧᱩᱛᱩᱢ ᱫᱚ ᱱᱟᱦᱟᱜ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱡᱮᱱᱟᱨᱟᱢ ᱯᱤᱝᱜᱩᱣᱟ᱾ ᱡᱮᱱᱟᱨᱟᱢ ᱯᱤᱝᱜᱩᱣᱟ᱾ ᱯᱤᱝᱜᱩᱣᱟ, ᱦᱮᱸ᱾ ᱥᱚᱠᱛᱚ ᱫᱷᱟᱨᱟ ᱨᱚᱲ ᱵᱤᱱ, ᱟᱵᱚᱨᱮᱱ ᱜᱟᱛᱮ ᱠᱚᱠᱚ ᱟᱸᱡᱚᱢ ᱢᱟ᱾ ᱟᱪᱪᱷᱟ, ᱴᱷᱤᱠ ᱜᱮᱭᱟ᱾ ᱚᱠᱟ ᱥᱠᱩᱞ ᱨᱮᱵᱤᱱ ᱴᱤᱪᱟᱨ ᱟᱠᱟᱱᱟ? ᱟᱹᱞᱤᱧ ᱵᱚᱲᱢᱩᱫᱟ ᱟᱯᱟᱨ ᱯᱨᱟᱭᱢᱟᱨᱤ ᱥᱠᱩᱞ ᱨᱮᱞᱤᱧ ᱴᱤᱪᱟᱨ ᱟᱠᱟᱱᱟ᱾ ᱦᱮᱸ᱾ ᱚᱠᱟ? 1 ᱠᱷᱚᱱ 8 ᱫᱷᱟᱹᱨᱤᱡ ᱢᱮᱱᱟᱜᱼᱟ᱾ ᱚᱠᱟ ᱵᱞᱚᱠ ᱨᱮ ᱚᱱᱟ ᱫᱚ? ᱚᱱᱟ ᱱᱚᱣᱟ ᱨᱟᱭᱨᱚᱝᱯᱩᱨ ᱵᱞᱚᱠ ᱨᱮ᱾ ᱟᱪᱪᱷᱟ᱾ ᱜᱚᱢᱠᱮ, ᱟᱹᱵᱤᱱ ᱞᱟᱹᱭ ᱵᱤᱱ, ᱪᱮᱫ ᱨᱩᱣᱟᱹ ᱨᱮᱵᱤᱱ ᱟᱠᱨᱟᱱᱛᱚ ᱞᱮᱱᱟ, ᱟᱹᱰᱤ ᱵᱤᱱ ᱦᱟᱨᱠᱮᱛ ᱞᱮᱱ ᱛᱟᱦᱮᱸᱫ? ᱟᱹᱞᱤᱧ ᱢᱟ ᱯᱨᱚᱛᱷᱚᱢ ᱱᱚᱝᱠᱟ ᱥᱮᱢᱯᱩᱞ ᱨᱩᱣᱟᱹ ᱜᱮᱞᱤᱧ ᱨᱩᱣᱟᱹ ᱞᱮᱱᱟ᱾ ᱚᱸᱰᱮ ᱠᱷᱚᱱ ᱨᱚᱡᱚ ᱢᱟᱲᱟᱝ ᱨᱮ, ᱚᱱᱟ ᱨᱚᱡᱚ ᱠᱚᱨᱮ ᱠᱷᱚᱱ ᱟᱨ ᱫᱚᱲᱦᱟ ᱞᱤᱧ ᱨᱩᱣᱟᱹ ᱮᱦᱚᱵ ᱮᱱᱟ᱾ ᱩᱱ ᱡᱚᱦᱚᱜ ᱛᱟᱨᱯᱚᱨᱮ ᱞᱤᱧ ᱴᱮᱥᱴ ᱦᱚᱪᱚ ᱠᱮᱜᱼᱟ᱾ ᱴᱮᱥᱴ ᱦᱚᱪᱚ ᱠᱮᱫ ᱠᱷᱟᱱ ᱞᱤᱧ ᱵᱞᱟᱰ, ᱮᱱᱠᱷᱟᱱ ᱩᱱ ᱡᱚᱦᱚᱜ ᱠᱚ ᱚᱰᱚᱠ ᱟᱫ ᱞᱤᱧᱟ, ᱠᱤᱰᱱᱤ ᱛᱟᱹᱞᱤᱧ ᱯᱷᱮᱞᱤᱭᱚᱨ ᱞᱮᱱᱟ, ᱦᱳᱭ, ᱮᱯᱷᱮᱠᱴ ᱮᱱᱟ, ᱚᱱᱠᱟ ᱠᱚ ᱞᱟᱹᱭᱟᱫ ᱞᱤᱧᱟ᱾ ᱮᱱᱠᱷᱟᱱ ᱰᱚᱠᱴᱚᱨ ᱴᱷᱮᱱ ᱞᱤᱧ ᱪᱟᱞᱟᱣ ᱞᱮᱱᱟ, ᱰᱚᱠᱴᱚᱨ ᱫᱮᱠᱷᱟ, ᱰᱚᱠᱴᱚᱨ ᱟᱹᱰᱤ ᱡᱳᱨᱮ ᱚᱯᱚᱢᱟᱱ ᱠᱤᱫᱤᱧᱟ᱾ ᱚᱯᱚᱢᱟᱱ ᱠᱤᱫᱤᱧ ᱯᱚᱨᱮ ᱨᱟᱱ ᱦᱮᱞᱮ ᱵᱤᱧ ᱟᱹᱜᱩ ᱠᱮᱜᱼᱟ, ᱠᱤᱪᱷᱩ ᱫᱤᱱᱤᱧ ᱡᱚᱢ ᱵᱟᱲᱟ ᱠᱮᱜᱼᱟ᱾ ᱡᱚᱢ ᱵᱟᱲᱟ ᱯᱚᱨᱮ ᱤᱧ ᱟᱨ ᱢᱤᱫ ᱦᱚᱲ ᱡᱚᱴᱟᱣ ᱠᱚᱲᱟᱭ ᱞᱟᱹᱭᱟᱫᱤᱧᱟ, "ᱚᱱᱟ ᱰᱚᱠᱴᱚᱨ ᱨᱟᱱ ᱛᱮᱫᱚ ᱵᱟᱢ ᱵᱮᱥᱚᱜᱼᱟ, ᱤᱧ ᱢᱤᱫ ᱦᱚᱲᱤᱧ ᱰᱚᱜᱚᱨᱟᱢᱟ, ᱩᱱᱤ ᱴᱷᱮᱱ ᱠᱷᱚᱱ ᱨᱟᱱ ᱡᱚᱢ ᱢᱮ", ᱢᱮᱛᱟᱫᱤᱧᱟ᱾ ᱟᱫᱚ ᱱᱩᱭ ᱥᱩᱱᱫᱚᱨ ᱢᱳᱦᱚᱱ ᱵᱟᱹᱵᱩ ᱴᱷᱮᱱ ᱠᱷᱚᱱ ᱚᱱᱟ ᱱᱤᱛᱚᱜ ᱨᱟᱱ ᱞᱤᱧ ᱡᱚᱢᱮᱜᱼᱟ᱾ ᱢᱟᱲᱟᱝ 2.6 ᱥᱮᱫ ᱛᱟᱦᱮᱸ ᱠᱟᱱᱟ, ᱟᱨ ᱱᱤᱛᱚᱜ ᱫᱚ ᱠᱚᱢ ᱟᱠᱟᱱᱟ ᱯᱩᱨᱟᱹ᱾ ᱱᱤᱭᱟᱹ ᱦᱚᱞᱟ ᱢᱟᱦᱫᱮᱨ ᱞᱤᱧ ᱪᱮᱠ ᱞᱮᱜᱼᱟ, 1.67 ᱥᱮᱫ ᱨᱮ ᱢᱮᱱᱟᱜᱼᱟ᱾ ᱟᱨ ᱱᱤᱭᱟᱹ ᱵᱟᱨᱥᱤᱧᱟᱜ ᱟᱨ ᱱᱤᱭᱟᱹ ᱵᱟᱨᱥᱤᱧ ᱫᱚ ᱯᱩᱨᱟᱹ ᱞᱤᱧ ᱪᱮᱸᱜᱷᱟ ᱩᱛᱟᱹᱨ ᱟᱠᱟᱱᱟ, ᱟᱨᱦᱚᱸ ᱯᱟᱞᱮᱱ ᱠᱚᱢ ᱟᱠᱟᱱᱟ᱾ ᱪᱮᱠᱟᱛᱮ ᱱᱤᱛᱚᱜ ᱫᱚ ᱵᱟᱭᱤᱠ ᱠᱚᱞᱤᱧ ᱞᱟᱜᱟ ᱫᱟᱲᱮᱭᱟᱜ ᱛᱟᱦᱮᱸᱫ, ᱩᱱ ᱫᱤᱱ ᱫᱚ ᱵᱟᱹᱞᱤᱧ ᱞᱟᱜᱟ ᱫᱟᱲᱮᱭᱟᱜ ᱛᱟᱦᱮᱸᱫ᱾ ᱟᱨ ᱚᱱᱟ ᱫᱩᱨᱵᱚᱞ ᱫᱚ ᱱᱤᱛᱚᱜ ᱫᱚ ᱵᱟᱹᱞᱤᱧ ᱵᱩᱡᱷᱟᱹᱣᱟ, ᱵᱮᱥ ᱜᱮᱞᱤᱧ ᱵᱩᱡᱷᱟᱹᱣᱟ᱾ ᱟᱫᱚ ᱛᱮᱦᱮᱧ ᱟᱡ ᱥᱟᱞᱟᱜ ᱞᱤᱧ ᱫᱮᱠᱷᱟ ᱧᱚᱜ ᱟᱠᱟᱱᱟ᱾ ᱟᱫᱚ ᱱᱩᱠᱤᱱ 1 ᱢᱟᱥ, ᱜᱟᱯᱟᱞᱢᱟᱨᱟᱣ ᱧᱚᱜᱮᱜᱼᱟ᱾ 1 ᱢᱟᱥ ᱜᱮ ᱛᱟᱹᱠᱤᱱ ᱦᱩᱭ ᱟᱠᱟᱱᱟ ᱠᱳᱨᱥ᱾ ᱢᱟᱥ ᱜᱮ ᱠᱳᱨᱥ ᱦᱩᱭ ᱟᱠᱟᱱᱟ᱾ ᱟᱨᱦᱚᱸ 3 ᱢᱟᱥ ᱢᱟ ᱱᱟᱦᱟᱜ ᱢᱮᱱᱟᱜᱼᱟ, 2 ᱢᱟᱥ ᱢᱟ ᱢᱮᱱᱟᱜ ᱟᱠᱟᱫ ᱜᱮᱭᱟ᱾ ᱦᱮᱸ᱾ ᱟᱫᱚ ᱟᱨ 2 ᱥᱚᱯᱛᱟᱦᱚ ᱵᱷᱤᱛᱨᱤ ᱛᱮᱜᱮ ᱱᱩᱠᱤᱱ ᱱᱟᱦᱟᱜ 100% ᱠᱤᱱ ᱠᱞᱤᱭᱟᱨᱚᱜ ᱠᱟᱱᱟ᱾ ᱟᱫᱚ ᱱᱚᱝᱠᱟ ᱜᱮ ᱢᱟ ᱥᱟᱱᱟᱢ ᱠᱚᱜᱮ ᱵᱚᱱ ᱱᱟᱯᱟᱭ ᱠᱚᱜ ᱢᱟ, ᱵᱩᱜᱤ ᱠᱚᱜ ᱢᱟᱵᱚᱱ᱾ ᱟᱨ ᱱᱩᱠᱤᱱᱟᱜ ᱦᱚᱸ ᱨᱩᱣᱟᱹ ᱟᱡᱟᱨ ᱢᱟ ᱪᱟᱵᱟ ᱠᱚᱜ ᱢᱟ᱾ ᱟᱨ ᱱᱤᱭᱟᱹ ᱡᱟᱦᱟᱸ ᱠᱳᱨᱥ ᱠᱤᱱ ᱠᱚᱢᱯᱞᱤᱴ ᱮᱜᱼᱟ, ᱱᱤᱭᱟᱹ ᱠᱳᱨᱥ ᱠᱚᱢᱯᱞᱤᱴ ᱯᱚᱨᱮ ᱟᱨ ᱡᱤᱵᱚᱱ ᱨᱮ ᱛᱤᱥ ᱦᱚᱸ ᱱᱚᱣᱟ ᱟᱡᱟᱨ ᱫᱚ ᱟᱞᱚ ᱧᱟᱢ ᱠᱤᱱ ᱢᱟ᱾ ᱚᱱᱟᱜᱮ ᱢᱟ ᱪᱟᱸᱫᱚ ᱵᱚᱸᱜᱟ ᱴᱷᱮᱱ ᱱᱮᱦᱚᱨ, ᱟᱨ ᱥᱟᱱᱟᱢ ᱠᱚᱜᱮ ᱵᱚᱱ ᱛᱷᱩᱢ ᱟᱹᱠᱤᱱ ᱢᱟ, ᱛᱟᱠᱤ ᱱᱚᱣᱟ ᱟᱡᱟᱨ ᱠᱷᱚᱱ ᱫᱚ ᱵᱟᱧᱪᱟᱣ ᱨᱮᱠᱤᱱ ᱛᱟᱦᱮᱱ ᱢᱟ᱾ ᱟᱫᱚ ᱟᱹᱵᱤᱱ ᱱᱚᱣᱟ ᱵᱮᱥ ᱠᱟᱛᱮ, ᱱᱚᱣᱟ ᱡᱟᱦᱟᱸ ᱵᱤᱱ ᱵᱮᱥ ᱮᱱᱟ ᱵᱤᱱ ᱱᱤᱛᱚᱜ, ᱛᱤᱱᱟᱹᱜ ᱨᱟᱹᱥᱠᱟᱹ ᱵᱤᱱ ᱵᱩᱡᱷᱟᱹᱣᱟ? ᱠᱷᱩᱵ ᱨᱟᱹᱥᱠᱟᱹ ᱞᱤᱧ ᱵᱩᱡᱷᱟᱹᱣᱟ᱾ ᱱᱚᱣᱟ ᱢᱟ ᱜᱩᱡᱩᱜ ᱩᱛᱟᱹᱨ ᱵᱮᱢᱟᱨ ᱠᱟᱱᱟ᱾ ᱛᱤᱱᱟᱹᱜ ᱡᱳᱨ ᱵᱤᱱ ᱵᱚᱛᱚᱨ ᱞᱮᱱᱟ? ᱠᱷᱩᱵ ᱡᱳᱨ ᱜᱮᱞᱤᱧ ᱵᱚᱛᱚᱨ ᱞᱮᱱᱟ᱾ ᱦᱮᱸ᱾ ᱰᱚᱠᱴᱚᱨ ᱡᱟᱦᱟᱸᱭ ᱦᱚᱲ ᱠᱚ ᱥᱟᱢᱟᱝ ᱨᱮ ᱚᱯᱚᱢᱟᱱ ᱠᱤᱫᱤᱧᱟ, ᱦᱮᱸ᱾ ᱚᱱᱟ ᱠᱚᱨᱮ ᱠᱷᱚᱱ ᱢᱟ ᱛᱟᱹᱦᱩ ᱟᱨᱦᱚᱸᱧ ᱦᱮᱨᱟᱥᱢᱮᱱᱴ ᱞᱮᱱ ᱛᱟᱦᱮᱸᱫ᱾ ᱟᱨᱦᱚᱸ ᱦᱚᱲ ᱠᱚᱠᱚ ᱞᱟᱹᱭᱟᱫ ᱛᱤᱧᱟᱹ, ᱟᱹᱰᱤ ᱛᱟᱹᱦᱩᱧ ᱵᱚᱨᱚᱭᱮᱱᱟ᱾ ᱟᱨ ᱦᱚᱥᱯᱤᱴᱟᱞ ᱠᱚᱨᱮ ᱦᱚᱲ ᱠᱚᱦᱚᱸᱧ ᱧᱮᱞᱟᱫ ᱠᱚᱣᱟ, ᱜᱚᱡ ᱩᱛᱟᱹᱨᱚᱜ ᱠᱟᱱᱟ ᱠᱚ ᱱᱚᱣᱟ ᱵᱮᱢᱟᱨ ᱛᱮ᱾ ᱚᱠᱚᱭ ᱞᱟᱹᱭᱟᱫ ᱵᱤᱱᱟ ᱟᱹᱞᱤᱧᱟᱜ ᱠᱟᱛᱷᱟ ᱫᱚ? ᱦᱤᱠᱤᱢ ᱢᱩᱨᱢᱩᱭ ᱞᱟᱹᱭᱟᱫ ᱞᱤᱧᱟ᱾ ᱦᱳᱭ, ᱩᱱᱤ ᱦᱚᱸᱛᱚ ᱱᱚᱰᱮ ᱠᱷᱚᱱ ᱜᱮ ᱵᱮᱥ ᱟᱠᱟᱱᱟᱭ᱾ ᱦᱚᱸ ᱟᱹᱵᱤᱱ ᱴᱷᱮᱱ ᱠᱷᱚᱱ ᱜᱮ ᱵᱮᱥ ᱟᱠᱟᱱᱟ᱾ ᱟᱨ ᱩᱱᱤ ᱞᱟᱹᱭᱟᱫ ᱞᱤᱧ ᱛᱟᱦᱮᱸᱫ᱾ ᱴᱷᱤᱠ ᱜᱮᱭᱟ, ᱢᱟ ᱛᱚᱵᱮ ᱡᱚᱦᱟᱨ ᱜᱮ᱾ ᱢᱟ ᱛᱚᱵᱮ ᱡᱚᱦᱟᱨ᱾